ᱦᱩᱜᱽᱞᱤ ᱨᱮᱱ ᱫᱟᱯᱩᱴᱤ ᱠᱨᱤᱢᱤᱱᱟᱞ ᱛᱳᱛᱚᱱ ᱵᱤᱥᱥᱟᱥ ᱯᱩᱞᱤᱥ ᱠᱚ ᱟᱨᱮᱥᱴ ᱟᱠᱟᱫᱮᱭᱟ ᱟᱨ ᱯᱩᱞᱤᱥ ᱩᱱᱤᱭᱟᱜ ᱦᱚᱲᱢᱚ ᱪᱮᱠᱟᱯ ᱞᱟᱹᱜᱤᱫ ᱛᱮ ᱤᱢᱟᱢᱵᱟᱲᱟ ᱦᱚᱥᱯᱤᱴᱟᱞ ᱪᱟᱞᱟᱣ ᱚᱠᱛᱮ ᱨᱮ ᱠᱤᱪᱷᱤ ᱜᱟᱱ ᱠᱨᱤᱢᱤᱱᱟᱞ ᱜᱩᱞᱤ ᱠᱚ ᱪᱟᱞᱟᱣ ᱞᱮᱫᱟ ᱛᱳᱛᱚᱱ ᱵᱤᱥᱥᱟᱥ ᱪᱮᱛᱟᱱ ᱨᱮ᱾ ᱟᱨ ᱱᱚᱝᱠᱟᱱ ᱜᱷᱚᱴᱚᱱ ᱛᱟᱭᱚᱢ ᱦᱩᱜᱽᱞᱤ ᱰᱤᱥᱴᱨᱤᱠᱴ ᱯᱩᱞᱤᱥ ᱛᱩᱱᱠᱷᱤ ᱛᱚᱞᱟᱥ ᱨᱮᱠᱚ ᱪᱷᱩᱴᱟᱹᱣ ᱟᱠᱟᱱᱟ᱾ ᱪᱩᱪᱩᱲᱟ ᱛᱷᱚᱱᱚᱛ ᱨᱮᱱ ᱯᱩᱞᱤᱥ ᱠᱳᱫᱟᱞᱤᱭᱟ ᱢᱚᱱᱥᱟᱛᱚᱞᱟ ᱨᱮ ᱛᱚᱞᱟᱥ ᱪᱟᱞᱟᱣ ᱠᱟᱛᱮ 20ᱴᱤ ᱵᱚᱱᱫᱷᱩᱠ ᱟᱨ 207 ᱜᱚᱴᱟᱝ ᱵᱚᱱᱫᱷᱩᱠ ᱨᱮᱱᱟᱜ ᱜᱩᱞᱤ ᱥᱟᱶᱛᱮ 2 ᱠᱮᱡᱤ ᱵᱳᱢᱟ ᱡᱩᱛ ᱨᱮᱱᱟᱜ ᱡᱤᱱᱤᱥ ᱯᱚᱛᱨᱚ ᱠᱚ ᱩᱫᱽᱫᱷᱟᱨ ᱟᱠᱟᱫᱟ᱾ ᱟᱨ ᱚᱱᱟ ᱥᱟᱶᱛᱮ ᱤᱨᱟᱹᱞ ᱜᱚᱴᱟᱝ, ᱢᱮᱱᱫᱚ ᱟᱴ ᱜᱚᱴᱟᱝ ᱦᱚᱲ ᱦᱚᱸᱠᱚ ᱟᱨᱮᱥᱴ ᱟᱠᱟᱫ ᱠᱚᱣᱟ᱾ ᱛᱳᱛᱚᱱ ᱵᱤᱥᱥᱟᱥ ᱜᱩᱞᱤ ᱪᱟᱞᱟᱣ ᱜᱷᱚᱴᱚᱱ ᱨᱮᱱ ᱢᱩᱞ ᱠᱨᱤᱢᱤᱱᱟᱞ ᱵᱟᱵᱩ ᱯᱟᱞ ᱥᱟᱶᱛᱮ ᱢᱚᱬᱮ ᱦᱚᱲ ᱫᱚ ᱢᱟᱲᱟᱝ ᱨᱮᱜᱮ ᱯᱩᱞᱤᱥ ᱠᱚ ᱟᱨᱮᱥᱴ ᱞᱮᱫ ᱠᱚ ᱛᱟᱦᱮᱱᱟ᱾ ᱟᱨ ᱛᱮᱦᱮᱧ ᱱᱚᱣᱟ ᱜᱷᱚᱴᱚᱱ ᱨᱮ ᱡᱚᱯᱲᱟᱣ ᱟᱠᱟᱱ ᱟᱨᱦᱚᱸ ᱵᱟᱹᱠᱤ ᱦᱚᱲ ᱠᱚᱠᱚ ᱟᱨᱮᱥᱴ ᱠᱮᱫ ᱠᱚᱣᱟ ᱯᱩᱞᱤᱥ᱾ ᱵᱟᱲᱟᱭ ᱛᱮᱱᱟᱜ ᱠᱟᱛᱷᱟ ᱠᱟᱱᱟ, ᱠᱤᱪᱷᱤ ᱫᱤᱱ ᱢᱟᱲᱟᱝ ᱨᱮᱜᱮ ᱱᱩᱭ ᱛᱳᱛᱚᱱ ᱵᱤᱥᱥᱟᱥ ᱪᱮᱛᱟᱱ ᱨᱮ ᱯᱩᱞᱤᱥ ᱦᱮᱯᱟᱡᱚᱛ ᱨᱮ ᱛᱟᱦᱮᱱ ᱛᱩᱞᱩᱡ ᱜᱮ, ᱢᱮᱱᱫᱚ ᱩᱱᱤ ᱡᱟᱦᱟᱸ ᱚᱠᱛᱮ ᱨᱮ ᱦᱚᱥᱯᱤᱴᱟᱞ ᱪᱮᱠᱟᱯ ᱠᱚ ᱤᱫᱤᱭᱮ ᱠᱟᱱ ᱛᱟᱦᱮᱱᱟ, ᱩᱱ ᱚᱠᱛᱚ ᱨᱮ ᱵᱳᱢᱟ ᱪᱟᱞᱟᱣ ᱦᱩᱭ ᱞᱮᱱ ᱛᱟᱦᱮᱱᱟ ᱟᱡ ᱪᱮᱛᱟᱱ ᱨᱮ, ᱵᱚᱱᱫᱩᱠ ᱠᱚ ᱪᱟᱞᱟᱣ ᱞᱮᱫ ᱛᱟᱦᱮᱱᱟ ᱟᱡ ᱪᱮᱛᱟᱱ ᱨᱮ᱾ ᱟᱨ ᱱᱚᱣᱟ ᱜᱷᱚᱴᱚᱱ ᱨᱮᱱ ᱜᱮ ᱫᱳᱥᱤᱫᱟᱨ ᱡᱟᱦᱟᱸᱭ ᱵᱟᱵᱩ ᱯᱟᱞ ᱧᱩᱛᱩᱢᱟᱱ, ᱩᱱᱤ ᱠᱚ ᱟᱨᱮᱥᱴ ᱠᱮᱫᱮᱭᱟ᱾ ᱱᱚᱣᱟ ᱠᱷᱚᱵᱚᱨ ᱵᱟᱵᱚᱫ ᱛᱮᱜᱮ ᱵᱟᱹᱲᱛᱤ ᱥᱟᱺᱦᱤᱡ ᱵᱚᱱ ᱵᱟᱰᱟᱭ ᱞᱮᱜᱮ, ᱟᱨ ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵ ᱴᱤᱵᱷᱤ ᱨᱮᱱ ᱨᱤᱯᱳর্টার সোমনাথ ঘোষ। সোমনাথ, কি আপডেট আছে এই খবরের? হ্যাঁ, বলুন, যে চুঁচুড়া থানা থেকে কাল রাতে কোদালিয়া মনসাতলায় হানা দেয় পুলিশ। গিয়ে দেখা যায় যে ওখানে মনসাতলায় ওখানে কিছুদিন আগে এই 11 তারিখে তরুণ বিশ্বাসকে এসএসকেএম হসপিটাল থেকে চুঁচুড়া হসপিটালে, চুঁচুড়া কোর্টে তোলার জন্য নিয়ে আসা হচ্ছিল। কিন্তু দেখা যায় 11 তারিখে 39 জন রিজার্ভ ভ্যানের পিছু নেয়। তখন ডানকুনি থেকে পুলিশ তাদেরকে আটক করে, দিয়ে জিজ্ঞাসাবাদ করে, তাদেরকে জিজ্ঞাসাবাদ করে সন্দেহ করে তাদেরকে অ্যারেস্ট করা হয়। অ্যারেস্ট করে তাদেরকে রিমান্ডে নেয় পুলিশ। দিয়ে তাদের শ্রীরামপুর কোর্টে তোলা হয়। কোর্টে তোলার পর তাদেরকে যখন জানা যায়, তাদের যখন জিজ্ঞাসাবাদ করে, জিজ্ঞাসাবাদ করে তাদেরকে কিছুজন, টোটন বিশ্বাস যেখানে রবীন্দ্রনগর, চুঁচুড়া রবীন্দ্রনগরে যেখানে তার এ ছিল, তার যেখানে দুষ্কৃতীদের আড্ডা ছিল এলাকার, সন্ত্রাসবাদী টোটন সেখানে এ করতো। তারপরে কালকে, গতকাল রাতে যখন চুঁচুড়া থানার পুলিশ কোদালিয়ায় যায়, কোদালিয়ায় হানা দেয়, হানা দেওয়ার পর 20টি আগ্নেয়াস্ত্র সহ 9 এমএম পিস্তল, গান উদ্ধার হয়, তিনটি ফাঁকা ম্যাগাজিন, 200 রাউন্ড এই ছিল, কার্তুজ সহ এরা উদ্ধার করে। আর যেমন ছিল ওখানে সুজিত মণ্ডল, সোমনাথ সর্দার, এরকম ধরনের আটজনকে দুষ্কৃতীদের এ করে, অ্যারেস্ট করে। জানা যায় এরা নাকি টোটন বিশ্বাসের হয়ে কাজ করতো। ᱫᱷᱚᱱᱱᱚᱵᱟᱫ ᱥᱳᱢᱱᱟᱛᱷ᱾ ᱟᱵᱚ ᱧᱮᱞ ᱠᱮᱜᱼᱟ ᱵᱚᱱ ᱦᱩᱜᱽᱞᱤ ᱨᱮᱱ ᱫᱟᱯᱚᱴᱮ ᱠᱨᱤᱢᱤᱱᱟᱞ ᱛᱳᱛᱚᱱ ᱵᱤᱥᱥᱟᱥ ᱯᱩᱞᱤᱥ ᱱᱤᱭᱟᱹ ᱢᱟᱲᱟᱝ ᱨᱮᱜᱮ ᱠᱚ ᱟᱨᱮᱥᱴ ᱞᱮᱫᱮ ᱛᱟᱦᱮᱱᱟ, ᱟᱨ ᱩᱱᱤ ᱡᱟᱦᱟᱸ ᱚᱠᱛᱮ ᱨᱮ ᱦᱚᱲᱢᱚ ᱪᱮᱠᱟᱯ ᱞᱟᱹᱜᱤᱫ ᱤᱢᱟᱢᱵᱟᱲᱟ ᱦᱚᱥᱯᱤᱴᱟᱞ ᱨᱮᱠᱚ ᱤᱫᱤᱭᱮ ᱠᱟᱱ ᱛᱟᱦᱮᱱᱟ, ᱩᱱ ᱚᱠᱛᱮ ᱠᱤᱪᱷᱤ ᱜᱟᱱ ᱠᱨᱤᱢᱤᱱᱟᱞ ᱩᱱᱤ ᱠᱚ ᱜᱩᱞᱤ ᱞᱮᱫᱮ ᱛᱟᱦᱮᱱᱟ᱾ ᱟᱨ ᱱᱚᱝᱠᱟᱱ ᱜᱷᱚᱴᱚᱱ ᱜᱷᱚᱴᱟᱣ ᱛᱟᱭᱚᱢ ᱦᱩᱜᱽᱞᱤ ᱰᱤᱥᱴᱨᱤᱠᱴ ᱯᱩᱞᱤᱥ ᱛᱩᱱᱠᱷᱤ ᱛᱚᱞᱟᱥ ᱨᱮᱠᱚ ᱛᱟᱦᱮᱸ ᱠᱟᱱᱟ ᱡᱮ ᱛᱳᱛᱚᱱ ᱵᱤᱥᱥᱟᱥ ᱪᱮᱛᱟᱱ ᱨᱮ ᱚᱠᱚᱭ ᱠᱚ ᱦᱟᱢᱞᱟ ᱟᱠᱟᱫᱟ ᱥᱮ ᱚᱠᱚᱭ ᱜᱩᱞᱤ ᱠᱚ ᱪᱟᱹᱞᱩ ᱟᱠᱟᱫᱟ᱾ ᱟᱨ ᱩᱱ ᱚᱠᱛᱮ ᱛᱳᱛᱚᱱ ᱵᱤᱥᱥᱟᱥ ᱢᱤᱫ ᱦᱚᱲᱟᱜ ᱧᱩᱛᱩᱢᱮ ᱞᱟᱹᱭ ᱞᱮᱫ ᱛᱟᱦᱮᱱᱟ, ᱡᱟᱦᱟᱸ ᱫᱚ ᱵᱟᱵᱩ ᱯᱟᱞ᱾ ᱟᱨ ᱚᱱᱟ ᱥᱩᱛᱨᱚ ᱞᱮᱠᱟ ᱛᱮᱜᱮ ᱯᱩᱞᱤᱥ ᱛᱩᱱᱠᱷᱤ ᱛᱚᱞᱟᱥ ᱨᱮᱠᱚ ᱪᱷᱩᱴᱟᱹᱣ ᱞᱮᱱᱟ᱾ ᱟᱨ ᱛᱮᱦᱮᱧ ᱪᱩᱪᱩᱲᱟ ᱛᱷᱟᱱᱟ ᱨᱮᱱ ᱯᱩᱞᱤᱥ ᱠᱳᱫᱟᱞᱤᱭᱟ ᱢᱚᱱᱥᱟᱛᱚᱞᱟ ᱛᱚᱞᱟᱥ ᱠᱚ ᱪᱟᱞᱟᱣ ᱞᱮᱱ ᱛᱟᱦᱮᱱᱟ᱾ ᱟᱨ ᱚᱸᱰᱮ ᱡᱟᱦᱟᱸ ᱨᱮ ᱵᱟᱵᱩ ᱯᱟᱞ, ᱢᱮᱱᱫᱚ ᱱᱩᱭ ᱡᱟᱦᱟᱸᱭ ᱫᱳᱥᱤᱫᱟᱨ ᱢᱮᱱᱟᱭᱟ, ᱱᱩᱭ ᱟᱡ ᱨᱮᱱ ᱡᱟᱦᱟᱸᱭ ᱟᱨᱦᱚᱸ ᱪᱮᱞᱟ ᱪᱟᱢᱩᱱᱰᱟ ᱠᱚ ᱢᱮᱱᱟᱜ ᱠᱚᱣᱟ, ᱩᱱᱠᱩ ᱠᱚ ᱚᱸᱰᱮ ᱜᱮᱠᱚ ᱛᱟᱦᱮᱱ ᱠᱟᱱ ᱛᱟᱦᱮᱱᱟ᱾ ᱟᱨ ᱚᱸᱰᱮ ᱪᱟᱞᱟᱣ ᱠᱟᱛᱮ ᱯᱩᱞᱤᱥ 20ᱴᱤ ᱵᱚᱱᱫᱩᱠ ᱠᱚ ᱧᱟᱢ ᱟᱠᱟᱫᱟ, ᱥᱟᱶᱛᱮ 207ᱴᱤ ᱜᱩᱞᱤ ᱠᱚ ᱩᱫᱽᱫᱷᱟᱨ ᱟᱠᱟᱫᱟ ᱵᱚᱱᱫᱩᱠ ᱨᱮᱱᱟᱜ, ᱟᱨ 2 ᱠᱮᱡᱤ ᱵᱳᱢ ᱦᱚᱸᱠᱚ ᱧᱟᱢ ᱟᱠᱟᱫᱟ᱾ ᱟᱨ ᱥᱟᱱᱟᱢ ᱠᱤᱪᱷᱩ ᱱᱚᱣᱟ ᱠᱚᱠᱚ ᱟᱠᱚᱣᱟᱜ ᱡᱤᱢᱟᱹ ᱨᱮᱠᱚ ᱦᱟᱛᱟᱣ ᱟᱠᱟᱫᱟ᱾ ᱟᱨ ᱥᱟᱶᱛᱮ ᱡᱟᱦᱟᱸᱭ ᱟᱴ ᱡᱚᱱ ᱠᱚ ᱛᱟᱦᱮᱸ ᱠᱟᱱᱟ ᱱᱩᱭ ᱵᱟᱵᱩ ᱯᱟᱞ ᱨᱮᱱ ᱟᱨᱦᱚᱸ ᱡᱟᱦᱟᱸᱭ ᱪᱮᱞᱟ ᱪᱟᱢᱩᱱᱰᱟ ᱠᱚ, ᱩᱱᱠᱩ ᱠᱚᱦᱚᱸ ᱠᱚ ᱟᱨᱮᱥᱴ ᱟᱠᱟᱫ ᱠᱚᱣᱟ ᱯᱩᱞᱤᱥ᱾